ᱡᱚᱦᱟᱨ᱾ ᱥᱚᱨᱮᱱ ᱥᱤᱯᱟᱹᱦᱤ ᱤᱜᱮ ᱢᱚᱬ ᱨᱮ᱾ ᱟᱹᱫᱤᱵᱟᱹᱥᱤ ᱠᱚ ᱪᱮᱛᱟᱱ ᱨᱮ ᱫᱤᱱᱟᱹᱢ ᱜᱮ ᱱᱟᱦᱟᱪᱟᱨ ᱦᱩᱭᱩᱜ ᱠᱟᱱᱟ᱾ ᱱᱟᱦᱟᱪᱟᱨ ᱫᱚ ᱥᱚᱨᱠᱟᱨ, ᱯᱨᱚᱥᱟᱥᱚᱱ, ᱯᱩᱸᱡᱤᱯᱚᱛᱤ ᱟᱨ ᱮᱴᱟᱜ ᱥᱚᱢᱟᱡᱽ, ᱮᱴᱟᱜ ᱫᱷᱚᱨᱚᱢ ᱨᱤᱱᱟᱱ ᱛᱮ ᱦᱩᱭᱩᱜ ᱠᱟᱱᱟ᱾ ᱚᱠᱟ ᱨᱮᱫᱚ ᱡᱟᱦᱮᱨ ᱛᱷᱟᱱ ᱠᱚ ᱨᱟᱹᱯᱩᱫᱮᱜᱼᱟ, ᱟᱹᱛᱩ ᱚᱲᱟᱜ ᱠᱷᱚᱱ ᱠᱚ ᱞᱟᱜᱟᱭᱮᱫ ᱠᱚᱣᱟ, ᱚᱛ ᱦᱟᱥᱟ ᱠᱚ ᱨᱮᱡᱮᱫ ᱠᱚᱣᱟ᱾ ᱢᱮᱱᱠᱷᱟᱱ ᱟᱹᱫᱤᱵᱟᱹᱥᱤ ᱠᱚᱦᱚᱸ ᱟᱠᱚᱣᱟᱜ ᱚᱛ ᱦᱟᱥᱟ, ᱟᱹᱛᱩ ᱫᱤᱥᱚᱢ, ᱦᱚᱠ ᱟᱹᱭᱫᱟᱹᱨᱤ, ᱡᱟᱹᱛᱤ ᱫᱷᱚᱨᱚᱢ, ᱥᱚᱢᱟᱡᱽ ᱥᱟᱶᱛᱟ ᱵᱟᱧᱪᱟᱣ ᱞᱟᱹᱜᱤᱫ ᱟᱭᱢᱟ ᱡᱟᱭᱜᱟ ᱠᱚᱨᱮ ᱢᱟᱨᱟᱝ ᱢᱟᱨᱟᱝ ᱢᱤᱪᱷᱤᱞ, ᱦᱩᱞᱥᱟᱹᱭ, ᱢᱤᱫᱩᱱ, ᱥᱮᱱᱮᱞᱮᱫ ᱠᱚ ᱦᱩᱭᱩᱜ ᱠᱟᱱᱟ᱾ ᱚᱱᱠᱟ ᱜᱮ ᱛᱮᱦᱮᱧ ᱠᱷᱚᱱᱛᱚᱯᱤᱲ ᱵᱤᱡᱟᱹᱛᱟᱲᱟ ᱪᱟᱸᱜᱟ ᱥᱮᱢᱞᱮᱫ ᱨᱮ ᱢᱟᱹᱡᱷᱤ ᱱᱟᱭᱠᱮ ᱪᱤᱨᱜᱟᱹᱞ ᱥᱮᱱᱮᱞᱮᱫ ᱦᱩᱭᱮᱱᱟ᱾ ᱟᱭᱢᱟ ᱢᱟᱹᱡᱷᱤ ᱱᱟᱭᱠᱮ ᱟᱨ ᱢᱟᱹᱡᱷᱤ ᱦᱚᱯᱚᱱ ᱠᱚ ᱥᱮᱴᱮᱨ ᱞᱮᱱᱟ᱾ ᱢᱩᱬᱩᱫ ᱥᱮᱢᱞᱮᱫ ᱨᱟᱭᱨᱚᱝᱯᱩᱨ ᱠᱷᱚᱱ ᱦᱚᱸ ᱜᱟᱹᱠᱷᱩᱲᱤᱭᱟᱹ ᱠᱚ ᱥᱮᱴᱮᱨ ᱞᱮᱱᱟ᱾ ᱥᱮᱱᱮᱞᱮᱫ ᱨᱮᱫᱚ ᱱᱚᱣᱟ ᱪᱟᱨᱪᱟᱭᱮᱱᱟ, ᱥᱚᱢᱟᱡᱽ ᱨᱤᱱ ᱥᱟᱱᱟᱢ ᱦᱚᱲ ᱥᱚᱢᱟᱡᱽ ᱞᱮᱠᱟᱛᱮ ᱢᱤᱫ ᱛᱮ, ᱢᱤᱫ ᱦᱚᱨ ᱰᱟᱦᱟᱨ ᱛᱮ ᱢᱤᱫ ᱞᱮᱠᱟ ᱵᱚ ᱛᱟᱲᱟᱢᱟ᱾ ᱥᱮᱵᱟ ᱥᱮᱨᱣᱟ, ᱟᱹᱨᱤᱪᱟᱹᱞᱤ, ᱞᱟᱭᱼᱞᱟᱠᱪᱟᱨ, ᱯᱟᱨᱟᱵᱽ ᱯᱩᱱᱟᱹᱭ ᱢᱤᱫ ᱛᱮ ᱢᱤᱫ ᱞᱮᱠᱟ ᱵᱚ ᱢᱟᱱᱟᱣ ᱵᱟᱛᱟᱣᱟ᱾ ᱥᱟᱱᱟᱢ ᱦᱚᱲ ᱡᱩᱢᱤᱫ ᱠᱟᱛᱮᱱ ᱡᱟᱹᱛᱤ ᱫᱷᱚᱨᱚᱢ ᱵᱚᱱ ᱵᱟᱧᱪᱟᱣᱟ᱾ ᱡᱩᱢᱤᱫ ᱨᱮᱱᱟᱝ ᱦᱚᱨ ᱰᱟᱦᱟᱨ ᱜᱩᱨᱩ ᱜᱚᱢᱠᱮ ᱛᱤᱠᱤᱱᱟᱜ ᱚᱱᱚᱞ ᱦᱚᱨ ᱥᱮᱨᱮᱧ ᱤᱫᱤ ᱠᱟᱛᱮ ᱦᱚᱸ ᱪᱟᱨᱪᱟ ᱦᱩᱭᱮᱱᱟ᱾ ᱟᱵᱚ ᱦᱚᱨ ᱥᱮᱨᱮᱧ ᱨᱮ ᱟᱵᱚ ᱫᱚ ᱵᱟᱵᱚ ᱢᱮᱱᱮᱜᱼᱟ, ᱪᱮ ᱜᱩᱨᱩ ᱜᱚᱢᱠᱮ ᱦᱚᱸ ᱵᱟᱭ ᱢᱮᱱᱮᱜᱼᱟ᱾ ᱜᱩᱨᱩ ᱜᱚᱢᱠᱮ ᱫᱷᱚᱨᱢᱚᱭ ᱞᱟᱹᱭ ᱟᱠᱟᱣᱟᱫᱮᱭᱟ, ᱟᱢᱵᱟᱵᱟᱹᱥᱭᱟᱹ ᱨᱮ ᱯᱟᱨᱟᱵᱽ ᱵᱟᱝ ᱠᱟᱛᱮ ᱠᱩᱱᱟᱹᱢᱤ ᱨᱮ ᱪᱮᱫᱟᱜ ᱮ ᱢᱮᱛᱟ ᱵᱚᱱ ᱠᱟᱱᱟ? ᱪᱮᱫ ᱠᱟᱱᱟ ᱡᱤᱱᱤᱥ? ᱚᱱᱟ ᱛᱟᱭᱚᱢ ᱚᱱᱟ ᱞᱤᱧ ᱞᱟᱹᱭᱟ᱾ ᱟᱫᱚ ᱢᱟᱲᱟᱝ ᱨᱮᱫᱚ ᱞᱟᱠᱪᱟᱨ ᱨᱮᱭᱟᱜ ᱜᱮ ᱟᱪᱪᱷᱟ ᱧᱚᱜ ᱵᱚ ᱪᱟᱨᱪᱟ ᱜᱚᱫᱟ, ᱞᱟᱠᱪᱟᱨ ᱥᱮᱨᱮᱧ ᱨᱮ᱾ ᱟᱵᱚ ᱡᱮ ᱢᱮᱛᱟ ᱵᱚᱱ ᱠᱟᱱᱟᱭ, ᱡᱚᱛᱚ ᱫᱚ ᱵᱟᱹᱞᱤᱧ ᱞᱟᱹᱭᱮᱜᱼᱟ, ᱠᱚᱢ ᱫᱷᱟᱨᱟ ᱞᱤᱧ ᱞᱟᱹᱭᱟ᱾ ᱜᱩᱨᱩ ᱜᱚᱢᱠᱮ ᱞᱟᱠᱪᱟᱨ ᱨᱮ ᱢᱮᱱᱮᱜᱼᱟᱭ, ᱟᱵᱚᱣᱟᱜ ᱟᱜᱟᱢ ᱢᱟ ᱵᱚᱛᱚᱨ ᱜᱮ ᱧᱮᱞᱚᱜ ᱠᱟᱱ, ᱟᱵᱚ ᱪᱤᱨᱜᱟᱹᱞ ᱠᱟᱵᱚᱱ ᱞᱟᱹᱜᱤᱫ ᱱᱚᱣᱟ ᱠᱚᱧ ᱞᱟᱹᱭ ᱠᱮᱫ᱾ ᱮᱸᱜᱟᱹᱧ ᱠᱚ, ᱟᱹᱯᱩᱧ ᱠᱚ, ᱢᱟᱹᱭ ᱠᱚ, ᱵᱟᱹᱵᱩ ᱠᱚ, ᱡᱚᱛᱚ ᱜᱮ ᱱᱚᱣᱟ ᱠᱟᱛᱷᱟ ᱩᱭᱦᱟᱹᱨ ᱛᱟᱵᱚᱱ ᱯᱮ᱾ ᱪᱟᱸᱫᱚ ᱵᱚᱸᱜᱟᱭ ᱛᱷᱩᱢᱟᱫ ᱵᱚᱱᱟ, ᱢᱟᱹᱱᱢᱤ ᱨᱮᱵᱚ ᱡᱟᱱᱟᱢ ᱮᱱᱟ, ᱢᱟᱹᱱᱢᱤ ᱞᱮᱠᱟ ᱛᱟᱦᱮᱱ ᱵᱚ ᱨᱤᱠᱟᱹᱭᱟ᱾ ᱡᱟᱹᱛᱤ ᱫᱷᱚᱨᱚᱢ ᱵᱚᱱ ᱯᱟᱸᱡᱟᱭ, ᱡᱤᱣᱤ ᱦᱚᱲᱢᱚ ᱵᱚ ᱥᱩᱥᱟᱹᱨᱮᱫ, ᱞᱟᱦᱟᱱᱛᱤ ᱞᱟᱹᱜᱤᱫ ᱵᱚ ᱨᱤᱠᱟᱹᱭ᱾ ᱡᱟᱹᱛᱤ ᱫᱷᱚᱨᱚᱢ ᱞᱟᱹᱜᱤᱫ ᱛᱮᱫᱚ, ᱡᱤᱣᱤ ᱦᱚᱲᱢᱚ ᱞᱟᱹᱜᱤᱫ ᱛᱮᱫᱚ ᱜᱮᱭᱟᱱ ᱟᱨᱡᱟᱣ ᱟᱹᱰᱤ ᱜᱮ ᱞᱟᱹᱠᱛᱤᱭᱟ᱾ ᱛᱚ ᱜᱮᱭᱟᱱ ᱚᱠᱟ ᱠᱷᱚᱱ ᱵᱚᱱ ᱟᱨᱡᱟᱣᱟ? ᱚᱱᱟ ᱦᱚᱸᱭ ᱞᱟᱹᱭ ᱟᱠᱟᱫ ᱵᱚᱱᱟ᱾ ᱟᱵᱚᱣᱟᱜ ᱡᱟᱱᱟᱢ ᱨᱚᱲ ᱛᱮ ᱜᱮᱭᱟᱱ ᱰᱟᱦᱟᱨ ᱵᱚᱱ ᱯᱟᱸᱡᱟᱭᱟ᱾ ᱟᱨ ᱦᱚᱲ ᱠᱚ ᱞᱮᱠᱟ ᱵᱚ ᱛᱟᱦᱮᱱᱟ᱾ ᱚᱠᱚᱭ ᱦᱚᱲ? ᱡᱟᱦᱟᱸ ᱠᱤᱱ ᱞᱟᱹᱭ ᱠᱮᱜᱼᱟ, ᱫᱤᱥᱚᱢ ᱨᱮ ᱡᱟᱦᱟᱸ ᱱᱚᱣᱟ ᱵᱷᱟᱨᱚᱛ ᱫᱤᱥᱚᱢ ᱛᱟᱞᱟᱨᱮ ᱡᱟᱦᱟᱸ ᱛᱤᱱᱟᱹᱜ ᱜᱮ ᱡᱟᱹᱛᱤ, ᱥᱟᱶᱛᱟ, ᱫᱷᱚᱨᱚᱢ ᱛᱟᱠᱚ ᱢᱮᱱᱟᱜᱼᱟ, ᱩᱱᱠᱩ ᱫᱚ ᱦᱚᱲ ᱠᱚ ᱞᱮᱠᱟ ᱥᱚᱨᱠᱟᱨᱮ ᱩᱨᱩᱢ ᱟᱠᱟᱫ ᱠᱚᱣᱟ᱾ ᱢᱮᱱᱠᱷᱟᱱ ᱟᱵᱚ ᱦᱚᱸᱵᱚ ᱦᱚᱲ ᱠᱟᱱ ᱜᱮᱭᱟ, ᱟᱵᱚ ᱪᱮᱫᱟᱜ ᱵᱟᱭ ᱩᱨᱩᱢᱮᱫ ᱵᱚᱱᱟ? ᱵᱟᱝ, ᱟᱵᱚ ᱜᱩᱨᱩ ᱵᱟᱵᱚ ᱢᱟᱱᱟᱣ ᱟᱠᱟᱫᱮᱭᱟ, ᱜᱩᱨᱩ ᱜᱚᱢᱠᱮᱭᱟᱜ ᱚᱞ ᱛᱚᱞᱟᱜ ᱦᱚᱨ ᱰᱟᱦᱟᱨ ᱵᱟᱵᱚ ᱯᱟᱸᱡᱟ ᱟᱠᱟᱫᱼᱟ, ᱚᱱᱟᱛᱮ ᱚᱱᱠᱟ ᱦᱤᱴᱟᱹᱝ ᱡᱟᱲᱟᱝ᱾ ᱚᱱᱟ ᱜᱮ ᱱᱟᱦᱟᱜ ᱢᱮᱱᱟᱜᱼᱟ᱾ ᱟᱵᱚ ᱵᱚ ᱞᱟᱸᱜᱟ ᱜᱮᱭᱟ, ᱢᱩᱭᱩ ᱦᱚᱸ ᱢᱟᱨᱟᱝ ᱜᱮᱭᱟ᱾ ᱡᱮᱛᱮ ᱛᱮᱫᱚ ᱡᱟᱹᱛᱤ ᱫᱷᱚᱨᱚᱢ ᱫᱚᱵᱚᱱ ᱫᱚᱦᱚᱭᱟ᱾ ᱦᱳᱭ, ᱟᱫᱚ ᱵᱟᱝ, ᱟᱵᱚᱣᱟᱜ ᱡᱟᱱᱟᱢ ᱨᱚᱲ ᱛᱮᱜᱮ ᱜᱮᱭᱟᱱ ᱰᱟᱦᱟᱨ ᱵᱚᱱ ᱯᱟᱸᱡᱟᱭᱟ ᱟᱨ ᱫᱷᱟᱹᱨᱛᱤ ᱨᱮ ᱦᱚᱲ ᱠᱚ ᱞᱮᱠᱟ ᱵᱚ ᱛᱟᱦᱮᱱᱟ᱾ ᱟᱫᱚ ᱱᱚᱛᱮ ᱡᱟᱱᱟᱢ ᱨᱚᱲ ᱢᱟ ᱵᱮᱱᱟᱣ ᱴᱷᱤᱠ ᱟᱠᱟᱫ, ᱟᱵᱚᱣᱟᱜ ᱡᱟᱱᱟᱢ ᱨᱚᱲ ᱛᱮ ᱡᱟᱦᱟᱸ ᱚᱞᱮ ᱵᱮᱱᱟᱣ ᱴᱷᱤᱠ ᱟᱠᱟᱫ ᱜᱩᱨᱩ ᱜᱚᱢᱠᱮ, ᱚᱱᱮ ᱚᱱᱟ᱾ ᱡᱚᱛᱚ ᱠᱚᱜᱮ ᱟᱠᱚᱣᱟᱜ ᱚᱞ ᱛᱮᱠᱚ ᱞᱟᱦᱟ ᱡᱚᱝ, ᱟᱵᱚ ᱪᱮᱫᱟᱜ ᱟᱵᱚᱣᱟᱜ ᱵᱟᱵᱚ ᱥᱟᱵ? ᱡᱟᱹᱛᱤ ᱫᱷᱚᱨᱚᱢ ᱨᱮᱭᱟᱜ ᱫᱟᱲᱮ, ᱡᱤᱣᱤ ᱦᱚᱲᱢᱚ ᱨᱮᱭᱟᱜ ᱫᱟᱲᱮ ᱫᱚ ᱚᱞ ᱪᱮᱛᱟᱱ ᱛᱮ ᱛᱟᱲᱟᱢᱮᱫᱼᱟ᱾ ᱱᱚᱣᱟ ᱟᱵᱚᱣᱟᱜ ᱡᱟᱹᱛᱤ ᱟᱨ ᱱᱚᱣᱟ ᱡᱤᱣᱤ ᱦᱚᱲᱢᱚ ᱫᱚ ᱚᱞ ᱪᱮᱛᱟᱱ ᱛᱮ ᱛᱟᱲᱟᱢᱮᱫᱼᱟ᱾ ᱚᱞ ᱛᱟᱵᱚ ᱵᱟᱹᱱᱩᱜ ᱞᱮᱠᱟ, ᱚᱠᱟ ᱡᱟᱹᱛᱤ ᱨᱮᱜᱮ ᱟᱡᱟᱜ ᱟᱡ ᱧᱩᱛᱩᱢ ᱚᱞ ᱵᱟᱹᱱᱩᱜᱼᱟ, ᱚᱱᱟ ᱡᱟᱹᱛᱤ ᱫᱚ ᱵᱟᱭ ᱛᱤᱸᱜᱩ ᱠᱮᱭᱟ᱾ ᱚᱞ ᱛᱟᱵᱚ ᱵᱟᱹᱱᱩᱜ ᱞᱮᱠᱟ ᱟᱵᱚ ᱱᱤᱛᱚᱜ ᱢᱮᱱᱟᱜ ᱵᱚᱱᱟ, ᱚᱱᱟᱛᱮ ᱦᱚᱲ ᱞᱮᱠᱟ ᱵᱟᱵᱚ ᱧᱮᱞᱚᱜ ᱠᱟᱱᱟ᱾ ᱚᱞ ᱥᱮᱫ ᱵᱟᱵᱚ ᱵᱮᱸᱜᱮᱫ ᱟᱠᱟᱫᱼᱟ, ᱚᱱᱟᱛᱮ ᱦᱚᱲ ᱞᱮᱠᱟ ᱱᱟᱦᱟᱜ ᱥᱚᱨᱠᱟᱨ ᱵᱟᱭ ᱧᱮᱞᱮᱫ ᱵᱚᱱᱟ ᱟᱨ ᱮᱴᱟᱜ ᱠᱚᱦᱚᱸ ᱵᱟᱠᱚ ᱧᱮᱞᱮᱫ ᱵᱚᱱᱟ᱾ ᱪᱤᱠᱟᱹᱛᱮ ᱟᱠᱚᱣᱟᱜ ᱩᱲᱤᱭᱟᱹ ᱚᱞ ᱛᱮᱵᱚ ᱞᱟᱦᱟ ᱟᱠᱟᱱᱟ, ᱤᱝᱞᱤᱥ ᱚᱞ ᱛᱮᱵᱚ ᱞᱟᱦᱟ ᱟᱠᱟᱱᱟ, ᱟᱨ ᱵᱟᱝᱞᱟ ᱚᱞ ᱛᱮᱦᱚᱸ ᱵᱚ ᱞᱟᱦᱟ ᱟᱠᱟᱱᱟ᱾ ᱡᱟᱦᱟᱸ ᱛᱤᱱᱟᱹᱜ ᱜᱮ ᱚᱞ ᱢᱮᱱᱟᱜᱼᱟ ᱦᱟᱸᱜ, ᱚᱱᱟ ᱠᱚᱛᱮ ᱵᱚ ᱞᱟᱦᱟ ᱟᱠᱟᱱᱟ᱾ ᱢᱮᱱᱠᱷᱟᱱ ᱟᱵᱚᱣᱟᱜ ᱚᱞ ᱫᱚ ᱯᱟᱲᱦᱟᱣ ᱧᱚᱜ ᱠᱟᱛᱮ ᱚᱱᱟ ᱫᱚ ᱫᱚᱦᱚ ᱜᱤᱰᱤ ᱠᱟᱜ ᱠᱟᱱᱟ ᱵᱚ ᱚᱱᱠᱟ ᱞᱮᱠᱟ, ᱢᱮᱱᱠᱷᱟᱱ ᱚᱱᱟ ᱨᱮᱭᱟᱜ ᱢᱮᱱᱮᱛ ᱛᱮᱫ ᱠᱚ ᱡᱚᱛᱚ ᱞᱮᱠᱟ ᱵᱟᱵᱚ ᱵᱩᱡᱷᱟᱹᱣ ᱫᱟᱲᱮᱭᱟᱜ ᱠᱟᱱᱟ᱾ ᱚᱠᱟ ᱡᱟᱹᱛᱤ ᱨᱮᱜᱮ ᱟᱡᱟᱜ ᱟᱡ ᱧᱩᱛᱩᱢ ᱚᱞ ᱵᱟᱹᱱᱩᱜᱼᱟ, ᱚᱱᱟ ᱡᱟᱹᱛᱤ ᱫᱚ ᱵᱟᱭ ᱛᱤᱸᱜᱩ ᱠᱮᱭᱟ᱾ ᱚᱞ ᱛᱟᱵᱚ ᱵᱟᱹᱱᱩᱜ ᱞᱮᱠᱟ ᱟᱵᱚ ᱛᱮᱦᱮᱧ ᱢᱮᱱᱟᱜ ᱵᱚᱱᱟ, ᱚᱱᱟᱛᱮ ᱦᱚᱲ ᱞᱮᱠᱟ ᱵᱟᱵᱚ ᱧᱮᱞᱚᱜ ᱠᱟᱱᱟ᱾ ᱚᱞ ᱛᱟᱵᱚ ᱰᱷᱤᱞᱟᱹᱜ ᱠᱷᱟᱱ ᱟᱵᱚ ᱜᱮᱵᱚ ᱰᱷᱤᱞᱟᱹᱜᱼᱟ, ᱦᱤᱨᱤᱡ ᱯᱟᱹᱥᱤᱨ ᱠᱟᱛᱮ ᱵᱚ ᱟᱫᱚᱜᱼᱟ᱾ ᱟᱨ ᱚᱱᱠᱟ ᱜᱮᱵᱚ ᱟᱫ ᱟᱠᱟᱱᱟ᱾ ᱚᱞ ᱛᱟᱵᱚ ᱰᱷᱤᱞᱟᱹᱜ ᱠᱷᱟᱱ ᱟᱵᱚ ᱜᱮᱵᱚ ᱰᱷᱤᱞᱟᱹᱜᱼᱟ, ᱦᱤᱨᱤᱡ ᱯᱟᱹᱥᱤᱨ ᱠᱟᱛᱮ ᱵᱚ ᱟᱫᱚᱜᱼᱟ᱾ ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ ᱟᱨ ᱢᱟᱨᱥᱟᱞ ᱦᱚᱨᱛᱮ ᱚᱨ ᱤᱫᱤ ᱵᱚᱱᱟ᱾ ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ ᱟᱨ ᱢᱟᱨᱥᱟᱞ ᱦᱚᱨᱛᱮ ᱚᱨ ᱤᱫᱤ ᱵᱚᱱᱟ᱾ ᱛᱮᱦᱮᱧ ᱮᱴᱟᱜ ᱦᱚᱲᱟᱜ ᱚᱞ ᱛᱮᱵᱚ ᱞᱟᱦᱟ ᱟᱠᱟᱱ ᱛᱮ ᱚᱱᱟ ᱢᱟᱨᱥᱟᱞ ᱦᱚᱨ, ᱟᱵᱚᱣᱟᱜ ᱢᱟᱨᱥᱟᱞ ᱦᱚᱨ ᱢᱟ ᱵᱟᱵᱚ ᱧᱟᱢ ᱫᱟᱲᱮᱭᱟᱜ ᱠᱟᱱᱟ᱾ ᱢᱮᱱᱠᱷᱟᱱ ᱚᱠᱟ ᱥᱮᱫ ᱢᱟᱥᱮ? ᱩᱱᱠᱩ ᱵᱟᱱᱟᱣᱴᱤ ᱵᱚᱸᱜᱟ ᱨᱮ, ᱡᱟᱦᱟᱸ ᱦᱟᱥᱟ ᱨᱮᱱ ᱵᱮᱱᱟᱣ ᱠᱟᱛᱮ ᱠᱚ ᱵᱚᱸᱜᱟ ᱟᱠᱚ ᱠᱟᱱᱟ, ᱩᱱᱠᱩ ᱥᱮᱫ ᱵᱚ ᱞᱟᱦᱟ ᱟᱠᱟᱱᱟ᱾ ᱟᱨ ᱩᱱᱠᱩ ᱨᱤᱱ ᱜᱩᱨᱩ ᱜᱮᱵᱚ ᱯᱟᱹᱛᱭᱟᱹᱣ ᱟᱠᱟᱫ ᱠᱚᱣᱟ᱾ ᱩᱱᱠᱩ ᱵᱚᱸᱜᱟ ᱠᱚᱵᱚ ᱥᱮᱵᱟ ᱠᱟᱱᱟ᱾ ᱚᱠᱚᱭ ᱥᱮᱵᱟ ᱠᱟᱱᱟ ᱢᱟ ᱛᱟᱨᱤᱬᱤ, ᱚᱠᱚᱭ ᱥᱮᱵᱟ ᱠᱟᱱᱟ ᱠᱟᱞᱤ ᱢᱟ, ᱚᱠᱚᱭ ᱥᱮᱵᱟ ᱠᱟᱱᱟ ᱫᱩᱨᱜᱟ ᱢᱟ, ᱚᱠᱚᱭ ᱥᱮᱵᱟ ᱠᱟᱱᱟ ᱱᱩᱠᱩ ᱪᱮᱫ ᱜᱚᱡᱚ ᱞᱚᱠᱷᱢᱤ ᱠᱚ ᱪᱮᱫ ᱪᱤᱞᱤ ᱠᱚ ᱱᱟᱦᱟᱜ ᱠᱚ ᱢᱮᱱᱮᱜᱼᱟ, ᱚᱱᱮ ᱚᱱᱠᱟᱱ ᱵᱚᱸᱜᱟ ᱵᱚ ᱥᱮᱵᱟ ᱠᱟᱱᱟ ᱫᱤᱠᱩ ᱨᱤᱱ᱾ ᱢᱮᱱᱠᱷᱟᱱ ᱜᱩᱨᱩ ᱜᱚᱢᱠᱮ ᱡᱮ ᱱᱚᱰᱮ ᱟᱵᱚᱭ ᱵᱟᱲᱟᱭ ᱦᱚᱪᱚᱭᱮᱫ ᱵᱚᱱᱟ, ᱢᱟᱱᱮ ᱟᱵᱚᱣᱟᱜ ᱫᱷᱚᱨᱚᱢ ᱫᱟᱲᱮ ᱦᱚᱸ ᱱᱟᱜ ᱦᱳᱭ ᱠᱮᱴᱮᱡ ᱜᱮᱭᱟ, ᱫᱟᱲᱮ ᱜᱮᱭᱟ᱾ ᱢᱮᱱᱠᱷᱟᱱ ᱟᱵᱚᱨᱮᱱ ᱵᱚᱸᱜᱟ ᱦᱚᱸ ᱟᱵᱚ ᱞᱟᱹᱜᱤᱫ ᱛᱮᱜᱮ ᱫᱷᱚᱨᱢᱚᱭ ᱵᱷᱮᱡᱟ ᱟᱠᱟᱫ ᱠᱚᱣᱟ, ᱡᱟᱦᱟᱸ ᱧᱩᱛᱩᱢ ᱠᱚᱵᱚ ᱵᱟᱲᱟᱭ ᱟᱠᱟᱫ ᱜᱮᱭᱟ, ᱡᱟᱦᱮᱨ ᱨᱮᱦᱚᱸ ᱪᱮ ᱴᱟᱺᱰᱤ ᱵᱚᱸᱜᱟ, ᱜᱚᱲᱟ ᱵᱚᱸᱜᱟ ᱨᱮᱦᱚᱸ ᱟᱵᱚ ᱵᱩᱜᱤ ᱞᱟᱹᱜᱤᱫ ᱜᱮ᱾ ᱢᱮᱱᱠᱷᱟᱱ ᱩᱱᱠᱩ ᱵᱚᱸᱜᱟ ᱠᱚ ᱫᱮᱭᱟ ᱠᱩᱰᱟᱹᱢ ᱠᱟᱛᱮ ᱮᱴᱟᱜ ᱡᱟᱹᱛᱤ ᱨᱮᱱ ᱵᱚ ᱥᱮᱵᱟ ᱠᱟᱱᱟ᱾ ᱟᱫᱚ ᱚᱸᱰᱮ ᱠᱟᱛᱷᱟ ᱠᱚ ᱟᱨᱦᱚᱸᱧ ᱟᱫ ᱧᱚᱜ ᱠᱮᱭᱟ᱾ ᱛᱚ ᱜᱩᱨᱩ ᱜᱚᱢᱠᱮ ᱢᱮᱱᱟ, ᱡᱚᱛᱚ ᱠᱚᱜᱮ ᱟᱠᱚᱣᱟᱜ ᱚᱞ ᱞᱟᱹᱜᱤᱫ ᱛᱮᱠᱚ ᱞᱟᱦᱟ ᱡᱚᱝ, ᱟᱵᱚ ᱪᱮᱫᱟᱜ ᱟᱵᱚᱣᱟᱜ ᱵᱟᱵᱚ ᱥᱟᱵ? ᱮᱱᱛᱮ ᱚᱠᱟ ᱠᱷᱟᱹᱛᱤᱨ ᱛᱮ ᱪᱚᱝ ᱤᱧ ᱦᱚᱸ ᱵᱟᱹᱧ ᱵᱟᱲᱟᱭ ᱡᱚᱝ, ᱜᱤᱫᱽᱨᱟᱹ ᱠᱷᱚᱱ ᱜᱮ ᱟᱵᱚᱣᱟᱜ ᱚᱞ ᱛᱟᱨᱠᱚᱣᱟᱹᱧ᱾ ᱱᱚᱣᱟ ᱚᱞ ᱞᱟᱹᱜᱤᱫ ᱛᱮ ᱡᱟᱸᱜᱮ ᱫᱟᱨᱟᱢ ᱪᱮᱛᱟᱱ ᱛᱮ ᱠᱟᱹᱢᱤ ᱠᱟᱹᱢᱤ ᱛᱮ ᱱᱤᱛᱤᱧ ᱦᱟᱲᱟᱢᱮᱱ, ᱱᱤᱛ ᱤᱧ ᱧᱮᱞ ᱮᱫᱟ ᱚᱞ ᱫᱚ ᱛᱤᱸᱜᱩᱭᱮᱱᱟ, ᱤᱧ ᱡᱚᱠᱷᱟ ᱠᱟᱹᱢᱤ ᱫᱚ ᱥᱟᱹᱛ ᱮᱱᱟ᱾ ᱜᱤᱫᱽᱨᱟᱹ ᱠᱚ ᱩᱭᱦᱟᱹᱨ ᱠᱚᱯᱮ, ᱚᱞ ᱰᱟᱦᱟᱨ ᱢᱟᱨᱥᱟᱞ ᱦᱚᱪᱚᱭ ᱯᱮ᱾ ᱜᱟᱬᱟ ᱠᱚ ᱩᱭᱦᱟᱹᱨ ᱠᱚᱯᱮ, ᱚᱞ ᱰᱟᱦᱟᱨ ᱢᱟᱨᱥᱟᱞ ᱦᱚᱪᱚᱭ ᱯᱮ᱾ ᱜᱟᱬᱟ ᱠᱚ ᱦᱚᱲ ᱠᱚ ᱞᱮᱠᱟ ᱠᱚ ᱵᱮᱱᱟᱜ ᱢᱟ᱾ ᱱᱚᱣᱟ ᱫᱤᱥᱚᱢ ᱛᱟᱞᱟᱨᱮ ᱟᱵᱚ ᱦᱚᱸᱵᱚ ᱦᱚᱲ ᱠᱟᱱ ᱜᱮ, ᱦᱚᱲ ᱠᱚ ᱞᱮᱠᱟ ᱦᱚᱨ ᱵᱚᱱ ᱯᱟᱸᱡᱟᱭ ᱢᱟ᱾ ᱱᱚᱣᱟ ᱜᱮ ᱤᱧᱟᱹᱜ ᱱᱮᱦᱚᱨ, ᱫᱟᱭᱟ ᱠᱟᱛᱮ ᱛᱮᱞᱟ ᱠᱟᱜ ᱯᱮ, ᱵᱟᱝᱠᱷᱟᱱ ᱫᱚᱵᱚ ᱢᱟᱞᱚᱴ ᱩᱛᱟᱹᱨᱚᱜᱼᱟ᱾ ᱢᱟᱞᱚᱴᱚᱜᱼᱟ ᱪᱮ ᱵᱚ ᱵᱟᱝ? ᱟᱫᱚ ᱚᱱᱟ ᱞᱮᱠᱟᱛᱮ ᱟᱵᱚ ᱜᱩᱨᱩ ᱜᱚᱢᱠᱮᱭᱟᱜ ᱚᱞ ᱛᱚᱞ ᱯᱟᱸᱡᱟ ᱦᱩᱭ ᱟᱵᱚᱱᱟ, ᱜᱩᱨᱩ ᱜᱚᱢᱠᱮ ᱫᱷᱚᱨᱚᱢ ᱜᱩᱨᱩ ᱢᱮᱱᱛᱮ ᱢᱟᱱᱟᱣ ᱦᱩᱭ ᱟᱵᱚᱱᱟ᱾ ᱟᱨ ᱜᱩᱨᱩ ᱜᱚᱢᱠᱮ ᱚᱞ ᱟᱠᱟᱫ ᱦᱤᱛᱟᱹᱞ ᱦᱚᱲ ᱥᱮᱨᱮᱧ ᱵᱟᱠᱷᱮᱬ, ᱚᱱᱟ ᱫᱷᱚᱨᱚᱢ ᱜᱟᱨᱟᱢ ᱫᱷᱚᱨᱚᱢ ᱯᱩᱛᱷᱤ ᱢᱮᱱᱛᱮ ᱢᱟᱱᱟᱣ ᱦᱩᱭ ᱟᱵᱚᱱᱟ᱾ ᱚᱱᱟ ᱪᱮᱛᱟᱱ ᱡᱟᱦᱟᱸ ᱛᱤᱱᱟᱹᱜ ᱜᱮ ᱚᱞ ᱟᱠᱟᱱᱟ, ᱡᱚᱛᱚ ᱞᱮᱠᱟᱱᱟᱜ ᱟᱵᱚ ᱡᱟᱦᱟᱸ ᱜᱮᱵᱚ ᱠᱟᱹᱢᱤ ᱠᱟᱱᱟ, ᱦᱤᱛᱟᱹᱞ ᱨᱮᱦᱚᱸ ᱢᱮᱱᱟᱜᱼᱟ, ᱦᱚᱲ ᱥᱮᱨᱮᱧ ᱨᱮᱦᱚᱸ ᱢᱮᱱᱟᱜᱼᱟ᱾ ᱟᱵᱚ ᱦᱚᱲ ᱥᱮᱨᱮᱧ ᱨᱮ ᱡᱟᱦᱟᱸ ᱵᱚᱸᱜᱟ ᱵᱩᱨᱩ ᱢᱮᱱᱟᱜ ᱠᱚᱣᱟ, ᱩᱱᱠᱩ ᱪᱮᱫ ᱠᱚ ᱠᱟᱹᱢᱤ ᱟᱠᱟᱫ ᱵᱚᱱᱟ, ᱪᱮᱫᱟᱜ ᱵᱚ ᱥᱮᱵᱟ ᱠᱟᱱᱟ, ᱚᱱᱟ ᱮᱛᱚᱦᱚᱵ ᱨᱮᱦᱚᱸ ᱜᱩᱨᱩ ᱜᱚᱢᱠᱮ ᱨᱚᱲ ᱟᱠᱟᱫᱟᱭ᱾ ᱦᱳᱭ, ᱟᱫᱚ ᱞᱟᱠᱪᱟᱨ ᱨᱮ ᱚᱱᱟ ᱠᱟᱛᱷᱟᱭ ᱢᱮᱱᱮᱜᱼᱟ, ᱚᱞ ᱢᱟᱭ ᱛᱤᱸᱜᱩ ᱦᱚᱴᱚ ᱠᱟᱫᱟ, ᱟᱫᱚ ᱚᱱᱟ ᱚᱞ ᱛᱤᱸᱜᱩ ᱨᱮᱜᱮ ᱵᱚ ᱫᱚᱦᱚᱭᱟ ᱪᱮ ᱵᱚ ᱛᱟᱲᱟᱢ ᱦᱚᱪᱚᱭᱟ? ᱵᱷᱟᱨᱚᱛ ᱥᱚᱨᱠᱟᱨ ᱡᱮ ᱥᱚᱝᱵᱤᱫᱷᱟᱱ ᱚᱱᱟᱭ ᱢᱟᱱᱟᱣ ᱵᱟᱛᱟᱣ ᱠᱮᱜᱼᱟ, ᱟᱨ ᱩᱱᱤ ᱚᱱᱟ ᱟᱵᱚ ᱛᱮᱫ ᱛᱮ ᱡᱩᱫᱤ ᱚᱱᱟ ᱵᱟᱵᱚ ᱞᱟᱲᱟᱣ ᱦᱚᱪᱚᱭᱟ, ᱵᱟᱵᱚ ᱪᱮᱫᱟ, ᱢᱟᱲᱟᱝ ᱥᱮᱫ ᱵᱟᱵᱚ ᱛᱟᱲᱟᱢ ᱦᱚᱪᱚᱭᱟ, ᱮᱱᱠᱷᱟᱱ ᱩᱱᱤ ᱫᱚ ᱪᱮᱫ ᱱᱟᱦᱟᱜ? ᱩᱱᱤ ᱢᱟ ᱚᱸᱰᱮ ᱯᱩᱭᱥᱟᱹ ᱮᱢ ᱦᱩᱭᱟᱭᱟ, ᱛᱷᱤᱨ ᱟᱠᱟᱱᱟ ᱩᱱᱤ ᱫᱚ, ᱚᱱᱟᱛᱮ ᱪᱮᱫ ᱦᱚᱸ ᱵᱟᱭ ᱢᱮᱢᱮᱱ ᱠᱟᱱᱟ᱾ ᱟᱫᱚ ᱚᱱᱟ ᱚᱞ ᱡᱟᱦᱟᱸ ᱜᱩᱨᱩ ᱜᱚᱢᱠᱮ ᱛᱤᱸᱜᱩ ᱦᱚᱴᱚ ᱟᱠᱟᱫ, ᱚᱱᱟ ᱟᱵᱚ ᱵᱚ ᱞᱟᱲᱟᱣ ᱦᱚᱪᱚᱭᱟ, ᱟᱵᱚᱨᱮᱱ ᱜᱚᱱ ᱜᱟᱬᱟ ᱠᱚ ᱪᱮ ᱟᱵᱚ ᱦᱚᱸ ᱚᱱᱟ ᱪᱮᱫ ᱦᱩᱭ ᱟᱵᱚᱱᱟ᱾ ᱟᱫᱚ ᱚᱱᱛᱮ ᱫᱚᱞᱤᱧ ᱤᱠᱟᱹ ᱠᱟᱜ ᱠᱟᱱᱟ᱾ ᱞᱟᱠᱪᱟᱨ ᱦᱚᱸ ᱟᱹᱰᱤ ᱜᱟᱱ ᱠᱟᱛᱷᱟ ᱢᱮᱱᱟᱜ ᱜᱮᱭᱟ, ᱟᱫᱚ ᱩᱱᱟᱹᱜ ᱜᱟᱱ ᱵᱟᱝ ᱢᱮᱱ ᱠᱟᱛᱮ ᱱᱤᱛᱚᱜ ᱦᱚᱲ ᱥᱮᱨᱮᱧ ᱥᱮᱫ ᱞᱤᱧ ᱦᱤᱡᱩᱜ ᱠᱟᱱᱟ᱾ ᱮᱛᱚᱦᱚᱵ ᱨᱮᱵᱚᱱ ᱧᱮᱞᱟ, ᱜᱩᱨᱩ ᱜᱚᱢᱠᱮ ᱦᱚᱲ ᱥᱮᱨᱮᱧ ᱨᱮ ᱪᱮᱫ ᱮ ᱢᱮᱱᱟ, ᱪᱮᱫ ᱮ ᱵᱩᱡᱷᱟᱹᱣ ᱦᱚᱴᱚ ᱟᱠᱟᱫ ᱵᱚᱱᱟ? ᱞᱟᱹᱭ ᱥᱟᱰᱮ ᱠᱟᱱᱟ᱾ ᱮᱸᱜᱟᱹᱧ ᱠᱚ, ᱟᱹᱯᱩᱧ ᱠᱚ, ᱟᱵᱚ ᱦᱚᱲ ᱠᱚ ᱥᱮᱫᱟᱭ ᱦᱟᱯᱲᱟᱢ ᱠᱚ ᱡᱚᱦᱚᱜ ᱪᱮᱫ ᱞᱮᱠᱟ ᱵᱚ ᱛᱟᱦᱮᱸ ᱠᱟᱱᱟ, ᱪᱤᱞᱤ ᱪᱤᱞᱤ ᱵᱚᱸᱜᱟ ᱠᱚ ᱪᱮᱫ ᱞᱟᱹᱜᱤᱫ ᱵᱚ ᱵᱚᱸᱜᱟ ᱟᱠᱚ ᱠᱟᱱᱟ, ᱩᱱᱠᱩ ᱵᱚᱸᱜᱟ ᱠᱚ ᱪᱮᱫ ᱨᱮᱭᱟᱜ ᱵᱚ ᱧᱟᱢᱮᱫ ᱠᱚᱣᱟ, ᱱᱚᱝᱠᱟ ᱟᱹᱰᱤ ᱠᱟᱛᱷᱟ ᱦᱟᱲᱟᱢ ᱦᱚᱲ ᱵᱩᱲᱦᱤ ᱮᱨᱟ ᱠᱚᱧ ᱠᱩᱞᱤ ᱞᱮᱫ ᱠᱚ ᱛᱟᱦᱮᱸᱫ᱾ ᱩᱱᱠᱩ ᱟᱹᱰᱤ ᱦᱚᱲ ᱟᱹᱰᱤ ᱞᱮᱠᱟᱱᱟᱜ ᱦᱟᱸᱰᱮ ᱱᱟᱰᱮᱱᱟᱜ ᱛᱚᱯᱟᱜ ᱛᱚᱯᱟᱜ ᱨᱚᱲ ᱠᱚ ᱞᱟᱹᱭ ᱞᱮᱫ ᱛᱟᱦᱮᱸ ᱠᱟᱱᱟ᱾ ᱩᱱᱠᱩᱣᱟᱜ ᱨᱚᱲ ᱠᱚ ᱤᱧ ᱟᱸᱡᱚᱢ ᱞᱮᱫᱟ ᱟᱨᱤᱧ ᱵᱟᱲᱟᱭ ᱠᱮᱫᱟ ᱫᱚ ᱚᱱᱟ ᱨᱚᱲ ᱠᱚᱫᱚ ᱥᱟᱹᱨᱤᱭᱟᱜ ᱩᱛᱟᱹᱨ ᱜᱮ᱾ ᱱᱚᱝᱠᱟᱱ ᱨᱚᱲ ᱠᱚᱦᱚᱸ ᱟᱵᱚᱨᱮ ᱢᱮᱱᱟᱜᱼᱟ ᱢᱮᱱᱛᱮ ᱤᱧ ᱫᱚ ᱵᱟᱝ ᱤᱧ ᱵᱟᱲᱟᱭ ᱞᱮᱫᱟ᱾ ᱵᱟᱲᱟᱭ ᱠᱟᱛᱮ ᱟᱹᱰᱤᱧ ᱨᱟᱹᱥᱠᱟᱹᱭᱮᱱᱟ ᱟᱨ ᱚᱱᱟ ᱨᱟᱹᱥᱠᱟᱹ ᱛᱮ ᱱᱚᱣᱟ ᱚᱞ ᱠᱚ, ᱨᱚᱲ ᱠᱚ, ᱥᱮᱨᱮᱧ ᱠᱚ 3-4 ᱥᱮᱨᱢᱟ ᱢᱟᱲᱟᱝ ᱨᱮ ᱚᱞ ᱠᱟᱛᱮᱧ ᱫᱚᱦᱚ ᱞᱮᱫᱟ᱾ ᱛᱚ ᱟᱵᱚ ᱨᱤᱱ ᱦᱟᱯᱲᱟᱢ ᱠᱚᱣᱟᱜ ᱨᱚᱲ ᱨᱮᱭᱟᱜ ᱪᱮᱫ ᱚᱞ ᱦᱚᱸ ᱵᱟᱹᱱᱩᱜ ᱛᱮ ᱱᱟᱦᱟᱜ ᱟᱵᱚ ᱚᱱᱟ ᱨᱚᱲ ᱠᱚᱫᱚ ᱵᱚ ᱟᱫ ᱮᱴᱟᱜ ᱤᱫᱤᱭᱮᱫᱟ᱾ ᱟᱨᱦᱚᱸ ᱱᱤᱛᱚᱜ ᱟᱨ ᱱᱤᱛᱚᱜ ᱡᱩᱜᱽ ᱡᱩᱜᱽ ᱛᱮᱦᱚᱸ ᱦᱟᱯᱲᱟᱢ ᱠᱚᱣᱟᱜ ᱨᱚᱲ ᱨᱮ ᱟᱹᱰᱤ ᱦᱚᱲ ᱟᱹᱰᱤ ᱞᱮᱠᱟᱱᱟᱜ ᱨᱚᱲ ᱠᱚᱵᱚ ᱠᱷᱚᱸᱡᱟ ᱟᱠᱟᱫ ᱛᱮ ᱟᱵᱚᱣᱟᱜ ᱨᱚᱲ ᱠᱚᱫᱚ ᱵᱟᱭ ᱧᱟᱯᱟᱢ ᱢᱤᱫᱚᱜ ᱠᱟᱱᱟ᱾ ᱟᱫᱚ ᱡᱚᱠᱷᱚᱱ ᱨᱚᱲ ᱜᱮ ᱵᱟᱭ ᱧᱟᱯᱟᱢ ᱠᱷᱟᱱ ᱨᱟᱭ ᱚᱠᱟᱨᱮ ᱧᱟᱯᱟᱢᱟ? ᱟᱨ ᱞᱟᱠᱪᱟᱨ ᱚᱠᱟᱨᱮ ᱧᱟᱯᱟᱢᱟ? ᱛᱚ ᱡᱟᱦᱟᱸ ᱞᱮᱠᱟ ᱞᱟᱠᱪᱟᱨ ᱠᱚ ᱧᱟᱯᱟᱢ ᱢᱟ, ᱯᱟᱨᱟᱵᱽ ᱯᱩᱱᱟᱹᱭ ᱠᱚ ᱧᱟᱯᱟᱢ ᱢᱟ, ᱚᱱᱠᱟ ᱞᱮᱠᱟᱛᱮ ᱩᱱᱤ ᱫᱚ ᱱᱚᱣᱟ ᱜᱮ ᱧᱮᱞ ᱠᱮᱜᱼᱟ, ᱪᱮᱫ ᱞᱮ ᱠᱚᱢᱡᱩᱨᱤ ᱜᱮᱭᱟ, ᱪᱮᱫ ᱞᱮ ᱠᱷᱟᱴᱚ ᱜᱮᱭᱟ, ᱚᱱᱟ ᱢᱮᱱᱛᱮ ᱱᱚᱣᱟ ᱠᱚᱭ ᱚᱞ ᱠᱮᱜᱼᱟ᱾ ᱟᱫᱚ ᱛᱮᱦᱮᱧ ᱦᱚᱲ ᱥᱮᱨᱮᱧ ᱨᱮ ᱰᱟᱦᱟᱨ ᱥᱮᱨᱮᱧ ᱞᱮᱠᱟᱛᱮ, ᱵᱟᱯᱞᱟ ᱵᱤᱱᱛᱤ ᱞᱮᱠᱟᱛᱮ ᱟᱨ ᱡᱚᱢ ᱥᱤᱢ ᱫᱚᱝ ᱥᱮᱨᱮᱧ ᱵᱤᱱᱛᱤ ᱞᱮᱠᱟᱛᱮ ᱚᱞ ᱟᱠᱟᱫᱼᱟᱭ᱾ ᱚᱱᱟ ᱠᱚᱨᱮ ᱧᱮᱞ ᱢᱟ, ᱡᱚᱢ ᱥᱤᱢ ᱵᱤᱱᱛᱤ ᱨᱮ ᱥᱟᱱᱛᱟᱲ ᱪᱮᱫ ᱞᱮᱠᱟ ᱨᱮᱵᱚᱱ ᱧᱩᱛᱩᱢ ᱟᱠᱟᱱᱟ, ᱚᱱᱟ ᱠᱚ ᱱᱚᱰᱮ ᱜᱮ ᱢᱮᱱᱟᱜᱼᱟ᱾ ᱟᱨ ᱚᱠᱚᱭ ᱵᱚᱸᱜᱟ ᱪᱮᱫ ᱮ ᱠᱟᱹᱢᱤ ᱟᱠᱟᱫ ᱵᱚᱱᱟ, ᱚᱱᱟ ᱠᱟᱛᱷᱟ ᱠᱚ ᱥᱮᱨᱮᱧ ᱞᱮᱠᱟᱛᱮ ᱢᱮᱱᱟᱜᱼᱟ᱾ ᱡᱟᱦᱟᱸ ᱞᱮᱠᱟ ᱜᱤᱛᱟᱹ ᱫᱚᱵᱚ ᱵᱟᱲᱟᱭ ᱧᱟᱢᱮᱜᱼᱟ, ᱟᱫᱚ ᱜᱤᱛᱟᱹ ᱨᱮᱭᱟᱜ ᱟᱵᱚᱛᱮ ᱚᱱᱟ ᱚᱨᱛᱷᱚ ᱜᱮ ᱥᱮᱨᱮᱧ ᱵᱚ ᱢᱮᱛᱟᱜ ᱠᱟᱱᱟ, ᱵᱟᱝᱢᱟ ᱱᱮᱦᱚᱨ ᱵᱚ ᱢᱮᱛᱟᱜ ᱠᱟᱱᱟ᱾ ᱚᱱᱠᱟ ᱞᱮᱠᱟᱛᱮ ᱱᱚᱣᱟ ᱚᱞ ᱟᱠᱟᱫ᱾ ᱟᱫᱚ ᱚᱱᱟ ᱥᱮᱨᱮᱧ ᱦᱚᱸ ᱱᱟᱜ ᱥᱮᱨᱮᱧ ᱜᱤᱰᱤ ᱫᱚ ᱵᱟᱝᱟ, ᱢᱩᱪᱟᱹᱫ ᱨᱮ ᱚᱱᱟ ᱠᱟᱛᱷᱟᱭ ᱢᱮᱱᱮᱜᱼᱟ, ᱨᱟᱹᱥᱠᱟᱹᱜ ᱠᱚᱲᱟ ᱠᱚ ᱠᱩᱲᱤ ᱠᱚ, ᱠᱟᱹᱡᱤ ᱜᱮ ᱫᱩᱨᱟᱹᱝ ᱨᱟᱦᱟ ᱜᱮ ᱥᱮᱨᱮᱧ ᱫᱚ ᱟᱞᱚᱯᱮ ᱢᱚᱱᱮᱭᱟ, ᱱᱚᱣᱟ ᱨᱮᱭᱟᱜ ᱵᱷᱟᱵᱽ ᱦᱚᱸ ᱵᱩᱡᱷᱟᱹᱣ ᱛᱚᱨᱟᱭ ᱯᱮ᱾ ᱟᱫᱚ ᱠᱩᱱᱟᱹᱢᱤ ᱨᱮ ᱥᱚᱨᱦᱟᱭ ᱨᱮᱭᱟᱜ ᱠᱟᱛᱷᱟ ᱦᱚᱸ ᱱᱚᱰᱮ ᱜᱮ ᱢᱮᱱᱟᱜᱼᱟ᱾ ᱟᱫᱚ ᱠᱩᱱᱟᱹᱢᱤ ᱥᱚᱨᱦᱟᱭ ᱫᱚ, ᱟᱫᱚ ᱥᱚᱨᱦᱟᱭ ᱫᱚ ᱮᱠᱪᱩᱭᱮᱞᱤ ᱫᱚ ᱜᱟᱹᱭ ᱟᱭᱳᱣᱟᱜ ᱡᱟᱱᱟᱢ ᱢᱟᱦᱟ, ᱚᱱᱟ ᱵᱚ ᱢᱟᱱᱟᱣᱮᱜᱼᱟ᱾ ᱱᱚᱰᱮ ᱚᱞ ᱟᱠᱟᱫ ᱜᱟᱹᱭ ᱫᱟᱬᱟ ᱥᱮᱨᱮᱧ ᱞᱮᱠᱟᱛᱮ, ᱥᱮᱨᱮᱧ ᱞᱮᱠᱟᱛᱮ ᱚᱞ ᱟᱠᱟᱫ, ᱚᱸᱰᱮ ᱵᱟᱰᱟᱭ ᱦᱚᱪᱚ ᱟᱠᱟᱫ ᱡᱮ ᱟᱵᱚ ᱥᱚᱨᱦᱟᱭ ᱯᱚᱨᱚᱵᱽ ᱠᱩᱱᱟᱹᱢᱤ ᱫᱚ ᱪᱮᱫᱟᱜ ᱮ ᱢᱟᱱᱟᱣ ᱦᱚᱪᱚ ᱟᱠᱟᱫ ᱵᱚᱱᱟ᱾ ᱟᱫᱚ ᱩᱱᱤ ᱚᱱᱟᱭ ᱵᱟᱲᱟᱭ ᱦᱚᱪᱚ ᱟᱠᱟᱫ, ᱜᱟᱹᱭ ᱢᱮᱱᱛᱮ ᱫᱚ ᱟᱭᱳ, ᱟᱭᱳ ᱢᱮᱱᱛᱮ ᱫᱚ ᱠᱩᱲᱤ, ᱟᱫᱚ ᱠᱩᱲᱤ ᱫᱚᱭ ᱠᱩᱱᱟᱹᱢᱤ ᱠᱟᱱᱟ, ᱟᱢᱵᱟᱵᱟᱹᱥᱭᱟᱹ ᱫᱚᱭ ᱠᱚᱲᱟ ᱠᱟᱱᱟ, ᱚᱱᱟᱭ ᱵᱟᱲᱟᱭ ᱦᱚᱪᱚᱭᱮᱫ ᱠᱟᱱᱟ ᱚᱞ ᱛᱚᱞ ᱨᱮ᱾ ᱟᱫᱚ ᱚᱱᱟᱛᱮ ᱟᱵᱚ ᱡᱟᱦᱟᱸ ᱟᱢᱵᱟᱵᱟᱹᱥᱭᱟᱹ ᱯᱟᱨᱟᱵᱽ ᱫᱚ ᱜᱟᱹᱞᱛᱤᱜ ᱠᱟᱱᱟ, ᱢᱟᱨᱟᱝ ᱜᱟᱹᱞᱛᱤ᱾ ᱪᱮᱫ ᱞᱟᱹᱜᱤᱫ? ᱟᱢᱵᱟᱵᱟᱹᱥᱭᱟᱹ ᱨᱮ ᱡᱩᱫᱤ ᱵᱚ ᱯᱟᱨᱟᱵᱚᱜ ᱠᱟᱱᱟ, ᱮᱱᱠᱷᱟᱱ ᱧᱩᱛ ᱠᱟᱱᱟ, ᱧᱩᱛ ᱨᱮ ᱟᱵᱚᱣᱟᱜ ᱪᱮᱫ ᱵᱚᱸᱜᱟ ᱵᱩᱨᱩ ᱦᱚᱸ ᱵᱟᱹᱱᱩᱜᱼᱟ, ᱵᱟᱹᱦᱩ ᱧᱮᱞ ᱦᱚᱸ ᱵᱟᱹᱱᱩᱜᱼᱟ, ᱡᱟᱶᱟᱭ ᱧᱮᱞ ᱦᱚᱸ ᱵᱟᱹᱱᱩᱜᱼᱟ, ᱴᱟᱺᱰᱤ ᱵᱚᱸᱜᱟ ᱦᱚᱸ ᱵᱟᱹᱱᱩᱜᱼᱟ, ᱜᱚᱲᱟ ᱵᱚᱸᱜᱟ ᱦᱚᱸ ᱵᱟᱹᱱᱩᱜᱼᱟ᱾ ᱚᱱᱠᱟᱱ ᱞᱮᱠᱟ ᱱᱚᱣᱟ ᱚᱞ ᱛᱚᱞ ᱨᱮ ᱢᱮᱱᱟᱜᱼᱟ᱾ ᱟᱫᱚ ᱚᱱᱠᱟ ᱞᱮᱠᱟᱛᱮ ᱟᱫᱚ ᱠᱩᱲᱤ ᱫᱚᱭ ᱠᱩᱱᱟᱹᱢᱤ ᱠᱟᱱᱟ᱾ ᱟᱨ ᱚᱱᱟ ᱞᱮᱠᱟᱛᱮ ᱠᱩᱱᱟᱹᱢᱤ ᱠᱟᱱ ᱠᱷᱟᱱ ᱜᱟᱹᱭ ᱟᱭᱳᱣᱟᱜ ᱡᱟᱱᱟᱢ ᱢᱟᱦᱟ ᱵᱚ ᱯᱟᱸᱡᱟᱭᱮᱫ ᱠᱷᱟᱱ ᱫᱚ, ᱟᱫᱚ ᱚᱱᱟᱛᱮ ᱠᱩᱱᱟᱹᱢᱤ ᱜᱩᱨᱩ ᱜᱚᱢᱠᱮ ᱚᱞ ᱛᱚᱞ ᱟᱠᱟᱫ᱾ ᱟᱨ ᱚᱱᱟ ᱟᱡ ᱛᱮᱢᱟ ᱵᱟᱝᱟ, ᱱᱚᱰᱮ ᱞᱟᱹᱭᱮᱜᱼᱟᱭ, ᱨᱚᱲ ᱦᱚᱸ ᱤᱧᱟᱹᱜ ᱵᱟᱝ ᱠᱟᱱᱟ ᱟᱨ ᱚᱞ ᱦᱚᱸ ᱤᱧᱟᱹᱜ ᱫᱚ ᱵᱟᱝ ᱠᱟᱱᱟ᱾ ᱪᱤᱠᱟᱹᱛᱮ ᱚᱱᱟ ᱠᱟᱛᱷᱟ ᱜᱩᱨᱩ ᱜᱚᱢᱠᱮ ᱟᱹᱰᱤ ᱦᱚᱲᱟᱜ ᱢᱚᱪᱟ ᱨᱮ ᱛᱟᱨᱠᱚ ᱦᱚᱪᱚ ᱟᱠᱟᱫ ᱟᱨ ᱚᱱᱟ ᱵᱚᱱ ᱟᱸᱡᱚᱢ ᱟᱠᱟᱫ ᱜᱮᱭᱟ᱾ ᱛᱟᱨᱯᱚᱨᱮ ᱢᱩᱪᱟᱹᱫ ᱜᱟᱞᱢᱟᱨᱟᱣ ᱯᱩᱛᱷᱤ ᱨᱮᱦᱚᱸ ᱠᱟᱹᱡ ᱫᱷᱟᱨᱟ ᱚᱱᱟ ᱚᱞ ᱛᱚᱞ ᱟᱠᱟᱱᱟ᱾ ᱡᱮ ᱡᱟᱦᱟᱸ ᱞᱮᱠᱟᱭ ᱢᱮᱱᱮᱜᱼᱟ, ᱥᱮᱫᱟᱭ ᱛᱟᱦᱮᱸ ᱠᱟᱱᱟ, ᱚᱞ ᱫᱚ ᱛᱟᱦᱮᱸ ᱠᱟᱱᱟ, ᱵᱤᱫᱩ ᱟᱨ ᱪᱟᱸᱫᱟᱱ ᱴᱷᱮᱱ ᱛᱟᱦᱮᱸ ᱠᱟᱱᱟ᱾ ᱱᱟᱦᱟᱜ ᱦᱚᱲ ᱠᱚ ᱢᱮᱱᱮᱜᱼᱟ, ᱚᱞ ᱫᱚ ᱵᱟᱭ ᱛᱟᱦᱮᱸ, ᱚᱞ ᱫᱚ ᱱᱟᱣᱟ ᱥᱤᱨᱡᱟᱹᱣ ᱠᱟᱱᱟ᱾ ᱤᱠᱷᱟᱹᱱ ᱚᱞ ᱦᱤᱲᱤᱧ ᱞᱮᱱᱟ, ᱠᱟᱛᱷᱟ ᱛᱟᱦᱮᱸ ᱠᱟᱱᱟ, ᱚᱞ ᱢᱮᱱᱛᱮ ᱨᱚᱲ ᱫᱚ ᱥᱮᱫᱟᱭ ᱨᱮᱭᱟᱜ ᱠᱟᱱᱟ, ᱤᱧᱟᱹᱜ ᱫᱚ ᱵᱟᱝ ᱠᱟᱱᱟ᱾ ᱟᱨ ᱚᱠᱟ ᱯᱩᱛᱷᱤ ᱨᱮᱦᱚᱸ ᱵᱟᱭ ᱚᱞ ᱟᱠᱟᱱᱟ ᱡᱮ ᱚᱞ ᱤᱧᱤᱧ ᱚᱰᱚᱠ ᱟᱠᱟᱫ ᱢᱮᱱᱛᱮ᱾ ᱡᱟᱦᱟᱸ ᱛᱤᱱᱟᱹᱜ ᱜᱮ ᱯᱩᱛᱷᱤ ᱪᱷᱟᱯᱟ ᱟᱠᱟᱱᱟ, ᱚᱠᱟ ᱨᱮᱦᱚᱸ ᱵᱟᱭ ᱤᱭᱟᱹ᱾ ᱱᱚᱰᱮ ᱫᱚ ᱠᱟᱹᱡ ᱫᱷᱟᱨᱟ ᱵᱟᱨ ᱠᱷᱚᱛ ᱜᱟᱱ ᱥᱮᱨᱮᱧ ᱠᱟᱛᱮ ᱞᱤᱧ ᱟᱸᱡᱚᱢᱟ, ᱜᱟᱹᱭ ᱫᱟᱬᱟᱱ ᱥᱮᱨᱮᱧ᱾ ᱱᱚᱰᱮ ᱪᱮᱫ ᱮ ᱢᱮᱱᱮᱜᱼᱟ? ᱟᱨ ᱱᱟᱭᱠᱮ ᱟᱨ ᱢᱟᱹᱡᱷᱤ ᱫᱚ ᱵᱟᱹᱠᱤᱱ ᱥᱮᱴᱮᱨ ᱟᱠᱟᱱᱟ᱾ ᱜᱚᱴ ᱴᱟᱺᱰᱤ ᱨᱮ ᱜᱚᱴ ᱵᱚᱸᱜᱟᱭ ᱢᱟᱲᱟᱝ ᱦᱤᱞᱳᱜ, ᱜᱚᱴ ᱴᱟᱺᱰᱤ ᱨᱮ ᱜᱚᱴ ᱵᱚᱸᱜᱟ ᱠᱟᱛᱮ ᱵᱚᱸᱜᱟᱭ ᱢᱟᱲᱟᱝ ᱦᱤᱞᱳᱜ ᱜᱟᱹᱭ ᱫᱟᱬᱟ ᱥᱮᱨᱮᱧ᱾ ᱟᱫᱚ ᱱᱚᱰᱮ ᱪᱮᱫ ᱮ ᱢᱮᱱᱮᱜᱼᱟ? ᱚᱱᱟ ᱠᱩᱱᱟᱹᱢᱤ ᱥᱚᱨᱦᱟᱭ ᱨᱮᱭᱟᱜ ᱠᱟᱛᱷᱟ᱾ ᱦᱩᱲᱩ ᱜᱮᱞᱮ ᱵᱤᱞᱤ ᱵᱤᱞᱤ, ᱧᱤᱫᱟᱹ ᱪᱟᱸᱫᱚ ᱢᱩᱞᱩ ᱢᱩᱞᱩ, ᱜᱟᱹᱭ ᱫᱚ ᱛᱮᱦᱮᱧ ᱡᱟᱱᱟᱢ ᱩᱭᱨᱮ ᱨᱮ ᱨᱮ᱾ ᱜᱟᱹᱭ ᱫᱚ ᱛᱮᱦᱮᱧ ᱡᱟᱱᱟᱢ ᱩᱭᱨᱮ ᱨᱮ ᱨᱮ᱾ ᱜᱩᱯᱤᱱᱟ ᱠᱤᱱ ᱜᱩᱯᱤ ᱠᱚᱲᱟ, ᱵᱟᱲᱟᱭᱟ ᱠᱤᱱ ᱛᱟᱭᱱᱚᱢ ᱢᱟᱲᱟᱝ᱾ ᱜᱟᱹᱭ ᱫᱚ ᱛᱮᱦᱮᱧ ᱡᱟᱱᱟᱢ ᱩᱭᱨᱮ ᱨᱮ ᱨᱮ᱾ ᱜᱟᱹᱭ ᱫᱚ ᱛᱮᱦᱮᱧ ᱡᱟᱱᱟᱢ ᱩᱭᱨᱮ ᱨᱮ ᱨᱮ᱾ ᱥᱩᱭ ᱠᱚ ᱞᱮᱠᱟ ᱫᱮᱨᱮᱧ ᱫᱚ ᱛᱟᱭ, ᱠᱟᱣᱮ ᱞᱮᱠᱟ ᱵᱮᱸᱜᱮᱫ ᱫᱚ ᱛᱟᱭ, ᱜᱩᱯᱤ ᱠᱚᱲᱟ ᱫᱮᱠᱤᱱ ᱱᱮᱦᱚᱨ ᱩᱭᱨᱮ ᱨᱮ ᱨᱮ᱾ ᱜᱩᱯᱤ ᱠᱚᱲᱟ ᱫᱮᱠᱤᱱ ᱱᱮᱦᱚᱨ ᱩᱭᱨᱮ ᱨᱮ ᱨᱮ᱾ ᱥᱟᱢᱟᱱᱚᱢ ᱜᱮ ᱦᱚᱲᱢᱚ ᱫᱚ ᱛᱟᱭ, ᱵᱟᱦᱟ ᱪᱟᱣᱟᱨ ᱪᱟᱭᱞᱚᱢ ᱫᱚ ᱛᱟᱭ, ᱜᱩᱯᱤ ᱠᱚᱲᱟ ᱫᱮᱠᱤᱱ ᱱᱮᱦᱚᱨ ᱩᱭᱨᱮ ᱨᱮ ᱨᱮ᱾ ᱜᱩᱯᱤ ᱠᱚᱲᱟ ᱫᱮᱠᱤᱱ ᱱᱮᱦᱚᱨ ᱩᱭᱨᱮ ᱨᱮ ᱨᱮ᱾ ᱡᱤᱣᱤ ᱫᱮᱞᱟᱝ ᱡᱚᱦᱟᱨ, ᱩᱭ ᱨᱮ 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 ᱨᱮ᱾ ᱜᱟᱭᱟᱱ ᱡᱤᱣᱤ ᱫᱮᱞᱟᱝ ᱡᱚᱦᱟᱨ, ᱩᱭ ᱨᱮ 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 ᱨᱮ᱾ ᱛᱚᱠᱚᱭ ᱱᱚᱝᱠᱟ ᱡᱤᱣᱤ ᱪᱟᱞᱟᱭ, ᱛᱚᱠᱚᱭ ᱱᱚᱝᱠᱟ ᱫᱟᱲᱮ ᱱᱮᱢᱟᱭ, ᱩᱱᱤ ᱜᱮ ᱫᱚ ᱫᱮᱞᱟᱝ ᱡᱚᱦᱟᱨ, ᱩᱭ ᱨᱮ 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 ᱨᱮ᱾ ᱩᱱᱤ ᱜᱮ ᱫᱚ ᱫᱮᱞᱟᱝ ᱡᱚᱦᱟᱨ, ᱩᱭ ᱨᱮ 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 ᱨᱮ᱾ ᱱᱚᱝᱠᱟ ᱵᱟᱦᱟ ᱥᱚᱨᱦᱟᱭ ᱫᱚ ᱢᱤᱫ ᱞᱮᱠ ᱛᱮ ᱨᱮᱭᱟᱜ ᱢᱤᱫ ᱠᱟᱨᱚᱱ ᱛᱮᱭᱟᱜ ᱵᱚᱸᱜᱟ ᱠᱟᱱ ᱜᱮᱭᱟ, ᱵᱚᱸᱜᱟ ᱠᱟᱱ ᱜᱮᱭᱟ᱾ ᱱᱤᱱᱟᱹᱝ ᱜᱮ ᱮᱯᱮᱴᱟᱜ ᱢᱮᱱᱟᱜᱼᱟ᱾ ᱵᱟᱦᱟ ᱨᱮᱫᱚ ᱟᱹᱛᱩ ᱡᱟᱠ ᱛᱮ ᱟᱹᱛᱩ ᱵᱩᱜᱤ ᱞᱟᱹᱜᱤᱫ ᱵᱚᱸᱜᱟ ᱠᱚ ᱵᱚ ᱥᱮᱵᱟ ᱫᱮᱵᱟ ᱠᱚᱣᱟ᱾ ᱟᱨ ᱥᱚᱨᱦᱟᱭ ᱨᱮᱫᱚ ᱜᱟᱹᱭ ᱠᱚ, ᱜᱟᱹᱭ ᱥᱟᱢᱟᱝ ᱠᱟᱛᱮ ᱟᱵᱚᱨᱮᱱ ᱵᱚᱸᱜᱟ ᱵᱩᱨᱩ ᱠᱚ, ᱡᱟᱦᱮᱨ ᱵᱚᱸᱜᱟ ᱥᱟᱶᱛᱮ ᱜᱚᱲᱟ ᱵᱚᱸᱜᱟ, ᱚᱲᱟᱜ ᱵᱚᱸᱜᱟ, ᱦᱟᱯᱲᱟᱢ ᱵᱚᱸᱜᱟ, ᱥᱟᱱᱟᱢ ᱠᱚᱵᱚ ᱥᱮᱵᱟ ᱛᱟᱨᱟ ᱠᱚᱣᱟ᱾ ᱟᱫᱚ ᱜᱟᱹᱭ ᱫᱟᱬᱟ ᱥᱮᱨᱮᱧ ᱦᱚᱸ ᱡᱟᱦᱟᱸ ᱛᱤᱱᱟᱹᱜ ᱞᱟᱹᱠᱛᱤᱜᱼᱟ, ᱤᱱᱟᱹᱜ ᱫᱚ ᱱᱚᱰᱮ ᱚᱞ ᱛᱚᱞ ᱟᱠᱟᱱᱟ᱾ ᱟᱫᱚ ᱚᱱᱮ ᱚᱱᱠᱟ ᱞᱮᱠᱟᱛᱮ ᱱᱟᱦᱟᱜ ᱟᱵᱚᱣᱟᱜ ᱟᱢᱵᱟᱵᱟᱹᱥᱭᱟᱹ ᱥᱚᱨᱦᱟᱭ ᱫᱚ ᱵᱩᱜᱤ ᱫᱚ ᱱᱟᱦᱟᱜ ᱵᱟᱝ ᱠᱟᱱᱟ᱾ ᱪᱤᱠᱟᱹᱛᱮ ᱦᱟᱺᱰᱤ ᱟᱢᱵᱟᱵᱟᱹᱥᱭᱟᱹ ᱢᱟᱲᱟᱝ ᱨᱮ ᱪᱮᱫ, ᱪᱤᱞᱤ ᱵᱚ, ᱥᱚᱨᱦᱟᱭ ᱵᱚᱸᱜᱟ ᱢᱟᱲᱟᱝ ᱪᱮᱫ ᱵᱚ ᱢᱮᱛᱟᱜ ᱠᱟᱱᱟ? ᱫᱟᱸᱥᱟᱭ ᱵᱚᱸᱜᱟ᱾ ᱫᱟᱸᱥᱟᱭ ᱵᱚᱸᱜᱟ ᱨᱮᱵᱚ ᱠᱮᱪᱟᱜ, ᱦᱳᱭ, ᱠᱮᱪᱟᱜ ᱨᱮᱵᱚ ᱦᱟᱺᱰᱤᱭᱮᱜᱼᱟ᱾ ᱟᱨ ᱥᱚᱨᱦᱟᱭ ᱟᱢᱵᱟᱵᱟᱹᱥᱭᱟᱹ ᱧᱩᱛ ᱨᱮ ᱚᱱᱟ ᱵᱚ ᱵᱚᱸᱜᱟᱭᱟ᱾ ᱚᱱᱟᱛᱮ ᱟᱵᱚ ᱢᱤᱫ ᱦᱚᱨ, ᱢᱤᱫ ᱰᱟᱦᱟᱨ ᱛᱮ ᱡᱩᱢᱤᱫ ᱫᱟᱲᱮ ᱪᱮ ᱵᱚᱸᱜᱟ ᱫᱟᱲᱮ, ᱚᱱᱟ ᱵᱟᱭ ᱡᱟᱜ ᱟᱵᱚᱱ ᱠᱟᱱᱟ ᱱᱚᱣᱟ ᱡᱤᱣᱤ ᱦᱚᱲᱢᱚ ᱨᱮ᱾ ᱚᱱᱟ ᱛᱮᱵᱚ ᱦᱟᱱᱛᱮ ᱱᱟᱛᱮ ᱟᱠᱟᱱᱟ᱾ ᱟᱨ ᱱᱤᱛᱚᱜ ᱵᱚ ᱧᱮᱞᱮᱜᱼᱟ, ᱟᱵᱚᱣᱟᱜ ᱢᱩᱦᱤᱢ ᱟᱹᱰᱤ ᱢᱟᱨᱟᱝ ᱜᱮᱭᱟ᱾ ᱟᱨ ᱱᱚᱣᱟ ᱢᱩᱦᱤᱢ ᱠᱷᱚᱱ, ᱢᱩᱦᱤᱢ ᱨᱮᱭᱟᱜ ᱚᱨᱛᱷᱚ ᱜᱩᱨᱩ ᱜᱚᱢᱠᱮ ᱱᱚᱰᱮ ᱚᱞ ᱟᱠᱟᱫ, ᱢᱩᱦᱤᱢ ᱢᱟᱱᱮ ᱵᱤᱯᱚᱫ᱾ ᱟᱹᱰᱤ ᱢᱟᱨᱟᱝ ᱵᱤᱯᱚᱫ ᱨᱮᱵᱚᱱ ᱧᱩᱨᱩᱜ ᱞᱟᱹᱜᱤᱫ᱾ ᱟᱫᱚ ᱱᱚᱣᱟ ᱠᱚ ᱟᱵᱚᱣᱟᱜ ᱡᱩᱢᱤᱫ ᱫᱟᱲᱮ ᱛᱮ ᱢᱟᱹᱡᱷᱤ ᱠᱚ, ᱱᱟᱭᱠᱮ ᱠᱚ ᱟᱨ ᱥᱟᱱᱟᱢ ᱠᱚ ᱢᱟᱹᱡᱷᱤ ᱤᱫᱤ ᱠᱟᱛᱮ ᱜᱮ ᱟᱹᱛᱩ ᱨᱮ ᱡᱩᱢᱤᱫ ᱦᱩᱭ ᱫᱟᱲᱮᱭᱟᱜᱼᱟ᱾ ᱟᱫᱚ ᱚᱱᱟᱛᱮ ᱟᱯᱮ ᱥᱟᱱᱟᱢ ᱢᱟᱹᱡᱷᱤ ᱠᱚ ᱱᱚᱰᱮ ᱫᱩ ᱫᱮᱞᱟ ᱟᱠᱟᱫ ᱯᱮᱭᱟ ᱟᱨ ᱱᱚᱣᱟ ᱡᱩᱢᱤᱫ ᱫᱟᱲᱮ ᱥᱟᱱᱟᱢ ᱠᱚᱜᱮ ᱜᱟᱞᱚᱪ ᱢᱤᱫ ᱠᱟᱛᱮ ᱱᱚᱣᱟ ᱡᱩᱢᱤᱫ ᱫᱟᱲᱮ ᱯᱟᱨᱟᱵᱽ ᱯᱩᱱᱟᱹᱭ ᱥᱮᱫ ᱛᱮᱦᱚᱸ ᱢᱤᱫ ᱞᱮᱠᱟ ᱵᱚ ᱤᱫᱤᱭᱟ, ᱞᱮᱠ ᱞᱟᱠᱪᱟᱨ ᱞᱮᱠᱟ ᱛᱮᱦᱚᱸ ᱢᱤᱫ ᱞᱮᱠᱟ ᱛᱮᱵᱚ ᱤᱫᱤᱭᱟ᱾ ᱚᱱᱠᱟ ᱞᱮᱠᱟᱛᱮ ᱢᱤᱫ ᱞᱮᱠᱟ ᱵᱚ ᱛᱟᱦᱮᱸ ᱞᱮᱱᱠᱷᱟᱱ ᱟᱵᱚ ᱥᱚᱨᱠᱟᱨᱮ ᱩᱨᱩᱢ ᱵᱚᱱᱟ ᱟᱨ ᱦᱚᱲ ᱞᱮᱠᱟᱭ ᱧᱮᱞ ᱵᱚᱱᱟ᱾ ᱟᱨ ᱟᱵᱚᱣᱟᱜ ᱱᱚᱣᱟ ᱜᱩᱨᱩ ᱜᱚᱢᱠᱮ ᱡᱟᱦᱟᱸ ᱚᱞ ᱪᱤᱠᱤ ᱛᱤᱸᱜᱩ ᱦᱚᱴᱚ ᱟᱠᱟᱫ, ᱚᱞᱮ ᱛᱤᱸᱜᱩ ᱦᱚᱴᱚ ᱟᱠᱟᱫ ᱵᱚᱱᱟ, ᱚᱱᱟ ᱦᱚᱸ ᱡᱚᱛᱚ ᱠᱚᱛᱮ ᱜᱮ, ᱦᱟᱲᱟᱢ ᱛᱮ, ᱵᱩᱰᱷᱤ ᱛᱮ, ᱜᱤᱫᱽᱨᱟᱹ ᱛᱮ, ᱥᱟᱱᱟᱢ ᱠᱚᱛᱮ ᱜᱮ ᱚᱱᱟ ᱛᱤᱸᱜᱩ ᱠᱷᱚᱱ ᱵᱚᱱ ᱞᱟᱲᱟᱣ ᱦᱚᱪᱚᱭᱟ᱾ ᱥᱚᱝᱵᱤᱫᱷᱟᱱ ᱫᱷᱟᱹᱵᱤᱡ ᱢᱟ ᱞᱟᱲᱟᱣ ᱟᱠᱟᱱ ᱜᱮ, ᱟᱨᱦᱚᱸ ᱟᱵᱚ ᱠᱚ ᱱᱚᱣᱟ ᱞᱟᱡ ᱟᱹᱥᱩᱞᱚᱜ ᱞᱟᱹᱜᱤᱫ, ᱱᱚᱣᱟ ᱡᱤᱣᱤ ᱡᱤᱭᱟᱹᱲᱚᱜ ᱞᱟᱹᱜᱤᱫ ᱥᱟᱱᱟᱢ ᱱᱚᱝᱠᱟ ᱵᱚ ᱚᱞ ᱯᱟᱲᱦᱟᱣ ᱞᱮᱱᱠᱷᱟᱱ ᱟᱵᱚ ᱦᱚᱸ ᱥᱟᱱᱟᱢ ᱞᱮᱠᱟᱱᱟᱜ ᱪᱟᱹᱠᱨᱤ ᱱᱚᱠᱨᱤ ᱦᱤᱡᱩᱜᱼᱟ, ᱟᱵᱚᱨᱮᱱ ᱜᱤᱫᱽᱨᱟᱹ ᱠᱚ ᱧᱟᱢᱟ ᱟᱨ ᱠᱚ ᱟᱹᱥᱩᱞᱚᱜᱼᱟ, ᱟᱨ ᱟᱵᱚᱣᱟᱜ ᱜᱮᱭᱟᱱ ᱦᱚᱸ ᱢᱟᱨᱥᱟᱞᱚᱜᱼᱟ᱾ ᱟᱵᱚᱣᱟᱜ ᱦᱚᱨ ᱰᱟᱦᱟᱨ, ᱵᱚᱸᱜᱟ ᱵᱩᱨᱩ ᱠᱚᱣᱟᱜ ᱦᱚᱨ ᱰᱟᱦᱟᱨ, ᱱᱚᱣᱟ ᱡᱤᱣᱤ ᱪᱮᱫ ᱞᱮᱠᱟᱨᱮ ᱵᱩᱜᱤ ᱛᱟᱦᱮᱱᱟ, ᱱᱤᱨᱟᱹᱭ ᱛᱟᱦᱮᱱᱟ, ᱚᱱᱟ ᱨᱮᱭᱟᱜ ᱦᱚᱸᱵᱚ ᱧᱟᱢ ᱫᱟᱲᱮᱭᱟᱜᱼᱟ᱾ ᱟᱫᱚ ᱟᱨᱦᱚᱸ ᱜᱚᱢᱠᱮ ᱠᱚ ᱢᱮᱱᱟᱜ ᱠᱚᱣᱟ, ᱟᱹᱰᱤᱜᱟᱱ ᱵᱟᱝ ᱞᱟᱹᱭ ᱠᱟᱛᱮ ᱢᱟ ᱱᱚᱣᱟ ᱦᱚᱲ ᱥᱮᱨᱮᱧ ᱨᱮᱭᱟᱜ ᱢᱤᱫ ᱵᱟᱨ ᱠᱟᱛᱷᱟ ᱞᱤᱧ ᱞᱟᱹᱭ ᱠᱮᱭᱟ᱾ ᱱᱚᱣᱟ ᱥᱚᱨᱦᱟᱭ, ᱠᱩᱱᱟᱹᱢᱤ ᱥᱚᱨᱦᱟᱭ ᱵᱟᱨᱮᱛᱮ ᱢᱟ ᱟᱫᱚ ᱥᱟᱱᱟᱢ ᱢᱟᱹᱡᱷᱤ ᱠᱚ, ᱱᱟᱭᱠᱮ ᱠᱚ, ᱵᱚᱸᱜᱟ ᱵᱩᱨᱩ ᱩᱱᱠᱩ ᱠᱚ ᱱᱚᱰᱮ ᱯᱮ ᱯᱟᱸᱡᱟ ᱯᱟᱱᱛᱮ ᱧᱟᱢ ᱠᱚᱣᱟ ᱟᱨ ᱚᱱᱠᱟ ᱞᱮᱠᱟ ᱵᱚ ᱫᱮᱵᱟ ᱥᱮᱵᱟᱭᱟ ᱢᱤᱫ ᱞᱮᱠᱟ᱾ ᱟᱫᱚ ᱱᱤᱭᱟᱹ ᱠᱚ ᱨᱚᱲ ᱠᱟᱛᱮ ᱜᱮ ᱟᱯᱮ ᱥᱟᱱᱟᱢ ᱠᱚ ᱴᱷᱮᱱ ᱟᱹᱞᱤᱧᱟᱜ ᱥᱟᱱᱟ ᱥᱮᱞᱮᱫ ᱜᱚᱰ ᱡᱚᱦᱟᱨ᱾ ᱥᱮᱨᱣᱟ ᱵᱚᱱ ᱢᱟᱱᱟᱣᱟ, ᱟᱵᱚᱣᱟᱜ ᱥᱮᱨᱣᱟ ᱵᱚᱱ ᱵᱟᱛᱟᱣᱟ᱾